ᱮ ᱵᱟᱹᱵᱩ, ᱭᱟ, ᱠᱟᱹᱭᱞᱩᱢ ᱴᱷᱤᱠᱟᱹᱭᱟ, ᱠᱟᱹᱭᱞᱩ? ᱦᱮᱸ᱾ ᱠᱟᱹᱭᱞᱩ ᱛᱟᱠᱚ ᱚᱲᱟᱜ ᱫᱚ ᱚᱠᱟᱨᱮ? ᱦᱮᱸ, ᱚᱸᱰᱮ᱾ ᱚᱱᱮ ᱚᱸᱰᱮ? ᱦᱳᱭ᱾ ᱮᱭᱟ, ᱚᱲᱟᱜ ᱨᱮ ᱢᱮᱱᱟᱜ ᱠᱚᱣᱟ? ᱦᱮᱸ᱾ ᱢᱮᱱᱟᱜ ᱠᱚᱣᱟ ᱵᱟ? ᱦᱮᱸ᱾ ᱠᱟᱹᱭᱞᱩ ᱫᱚᱢ ᱪᱤᱞᱤᱭᱟ? ᱠᱟᱠᱟᱭ᱾ ᱠᱟᱠᱟ ᱵᱟ? ᱦᱮᱸ᱾ ᱟᱢ ᱠᱟᱠᱟ ᱠᱟᱱᱟᱭ? ᱦᱮᱸ᱾ ᱟᱪᱪᱷᱟ, ᱚᱱᱮ ᱚᱱᱟ ᱚᱲᱟᱜ ᱛᱚ? ᱦᱳᱭ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱚᱱᱟ ᱵᱟᱲᱟᱭᱟᱢ ᱛᱚ ᱵᱮᱥ ᱴᱷᱤᱠ? ᱦᱮᱸ᱾ ᱦᱮᱸ, ᱟᱢ ᱠᱟᱠᱟ ᱠᱟᱱᱟᱭ ᱵᱟ? ᱦᱮᱸ᱾ ᱮ ᱛᱤᱧᱟ, ᱛᱤᱨᱮᱢ ᱥᱮᱴᱮᱨ ᱫᱟ? ᱦᱟᱯᱮ, ᱦᱟᱯᱮ, ᱯᱟᱨᱠᱚᱢ ᱤᱧ ᱵᱤᱞᱚᱢ ᱠᱮᱫᱟ, ᱦᱟᱯᱮ ᱫᱩᱲᱩᱵ ᱦᱟᱛᱟᱲᱚᱜ ᱢᱮ᱾ ᱫᱩᱲᱩᱵ ᱢᱮ, ᱫᱩᱲᱩᱵ ᱢᱮ᱾ ᱤᱧ ᱫᱟᱜ ᱠᱚᱧ ᱟᱹᱜᱩᱭ ᱞᱮᱜᱮ, ᱫᱩᱲᱩᱵ ᱢᱮ ᱛᱮᱧᱟᱝ, ᱫᱩᱲᱩᱵ ᱢᱮ᱾ ᱭᱟ, ᱱᱩᱭ ᱦᱚᱲ ᱫᱚ ᱛᱮᱧᱟᱝ ᱛᱮᱧᱟᱝᱚᱜ ᱠᱟᱱᱟᱭ᱾ ᱵᱟᱹᱧ ᱵᱩᱡᱷᱟᱹᱣ ᱫᱟᱲᱮᱭᱟᱜ ᱠᱟᱱᱟ ᱵᱮᱯᱟᱨᱴᱟ ᱪᱮᱫ᱾ ᱥᱮ ᱛᱮᱧᱟᱝ ᱞᱮᱠᱟᱭ ᱧᱮᱞᱤᱧ ᱠᱟᱱᱟᱭ? ᱟᱡ ᱛᱮᱧᱟᱝ ᱞᱮᱠᱟ ᱯᱟᱞᱮᱧ ᱧᱮᱞᱚᱜ ᱠᱟᱱᱟ᱾ ᱦᱟᱯᱮ ᱫᱟᱜ ᱮ ᱟᱹᱜᱩ ᱞᱮᱜᱮ, ᱛᱟᱭᱚᱢ ᱛᱮ ᱧᱮᱞ ᱦᱩᱭᱩᱜᱼᱟ᱾ ᱫᱮ ᱛᱮᱧᱟᱝ ᱫᱮ᱾ ᱢᱟ, ᱢᱟ, ᱟᱹᱨᱩᱵ ᱦᱤᱡᱩᱜ ᱢᱮ᱾ ᱟᱫᱚᱧ ᱟᱹᱨᱩᱵ ᱩᱛᱟᱹᱨᱚᱜᱼᱟ ᱩᱱ ᱞᱚᱜᱚᱱ? ᱦᱳᱭ, ᱟᱹᱨᱩᱵ ᱜᱚᱫᱚᱜ ᱢᱮᱥᱮ ᱫᱩᱥᱮ᱾ ᱦᱮᱸ? ᱟᱹᱨᱩᱵ ᱦᱤᱡᱩᱜ ᱢᱮ ᱫᱩᱥᱮ᱾ ᱟᱹᱨᱩᱵ᱾ ᱭᱟ ᱢᱟ, ᱟᱹᱨᱩᱵ ᱠᱚᱭ ᱢᱮᱛᱟ ᱫᱤᱧᱟᱭ ᱟᱨᱦᱚᱸ᱾ ᱚᱠᱟ ᱞᱮᱠᱟᱱ ᱦᱚᱲ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱮᱧᱟᱝ, ᱟᱹᱨᱩᱵ ᱮᱱᱟᱢ ᱵᱟ? ᱦᱮᱸ? ᱟᱹᱨᱩᱵ ᱮᱱᱟᱢ? ᱦᱳᱭ᱾ ᱱᱚᱜᱼᱚᱭ, ᱱᱚᱜᱼᱚᱭ, ᱱᱚᱣᱟ ᱡᱚᱞᱠᱷᱤᱭᱟᱹ ᱠᱟᱹᱡ ᱡᱚᱢ ᱜᱚᱫ ᱢᱮ᱾ ᱮ, ᱪᱮᱫ ᱠᱚ ᱱᱚᱣᱟ? ᱩᱱᱟᱹᱜ ᱡᱷᱟᱹᱞ ᱠᱷᱚᱱᱮᱢ ᱦᱮᱡ ᱟᱠᱟᱱᱟ, ᱢᱟᱥᱮ ᱩᱱᱟᱹᱜ ᱛᱤ ᱨᱮ ᱛᱟᱨᱟᱢ ᱚᱰᱚᱠ ᱠᱟᱱᱟ, ᱦᱮᱸ ᱪᱚ? ᱦᱚᱨ ᱵᱤᱨ ᱢᱟᱥᱮ᱾ ᱟᱢ ᱡᱚᱢ ᱢᱮ ᱛᱚ᱾ ᱦᱳᱭ, ᱡᱚᱢ ᱢᱮ, ᱡᱚᱢ ᱢᱮ᱾ ᱤᱥ᱾ ᱭᱟ, ᱡᱚᱢᱟᱜ ᱠᱚᱭ ᱟᱹᱜᱩ ᱩᱛᱟᱹᱨ ᱟᱹᱫᱤᱧ ᱫᱚᱭ᱾ ᱵᱟᱹᱧ ᱵᱩᱡᱷᱟᱹᱣ ᱫᱟᱲᱮᱭᱟᱜ ᱠᱟᱱᱟ ᱥᱮ ᱱᱩᱭ ᱫᱚᱭ ᱢᱮᱱᱴᱟᱞ ᱜᱮᱭᱟ᱾ ᱦᱟᱯᱮ ᱡᱚᱢᱟᱜ ᱮ ᱮᱢ ᱠᱟᱜᱼᱟᱭ ᱡᱚᱠᱷᱚᱱ, ᱦᱟᱯᱮᱧ ᱡᱚᱢ ᱠᱟᱜ ᱜᱮ᱾ ᱮ ᱛᱮᱧᱟᱝ, ᱡᱚᱢ ᱦᱩᱭ ᱠᱮᱜᱼᱟᱢ? ᱦᱳᱭ, ᱱᱟ, ᱱᱟ, ᱡᱚᱢ᱾ ᱫᱟᱜ ᱠᱟᱹᱡ ᱛᱤᱨᱯᱤᱭᱟᱜ ᱛᱟᱢ᱾ ᱡᱚᱢ ᱦᱩᱭ ᱫᱚ ᱪᱮᱫ? ᱚ ᱦᱚᱸ᱾ ᱤᱱᱟᱹᱜ ᱜᱤᱧ ᱡᱚᱢᱟ ᱵᱩᱡᱷᱟᱹᱣ᱾ ᱤᱱᱟᱹᱜ ᱜᱮᱢ ᱡᱚᱢᱟ? ᱱᱚᱣᱟ ᱡᱚᱢ ᱠᱟᱛᱮ ᱜᱤᱧ ᱦᱮᱡ ᱞᱮᱱᱟ, ᱵᱩᱡᱷᱟᱹᱣ? ᱟᱪᱪᱷᱟ᱾ ᱟᱫᱚᱢ ᱞᱚᱜᱚᱱᱚᱜ ᱠᱟᱱᱟ ᱥᱮ ᱛᱮᱧᱟᱝ? ᱟᱪᱪᱷᱟ, ᱮᱱᱟᱝ ᱠᱷᱚᱡ ᱛᱮᱧᱟᱝ ᱛᱮᱧᱟᱝ ᱤᱧᱮᱢ ᱦᱚᱦᱚᱧ ᱠᱟᱱᱟ᱾ ᱦᱮᱸ᱾ ᱵᱟᱹᱧ ᱴᱷᱤᱠᱟᱹ ᱫᱟᱲᱮᱭᱟᱜ ᱠᱟᱱᱟ ᱚᱠᱚᱭ ᱛᱮᱧᱟᱝ ᱦᱟᱸᱜ ᱮᱢ ᱵᱷᱟᱹᱵᱤᱧ ᱠᱟᱱᱟ᱾ ᱮ ᱛᱮᱧᱟᱝ, ᱟᱢ ᱫᱚ ᱢᱟᱥᱮᱢ ᱢᱟᱡᱟ ᱠᱮᱜᱼᱟ, ᱡᱚᱢ ᱦᱩᱭ ᱠᱮᱜᱼᱟᱢ, ᱟᱨ ᱯᱟᱪᱮᱢ ᱞᱚᱜᱚᱱᱚᱜ ᱠᱟᱱᱟ᱾ ᱡᱚᱢ ᱢᱟᱢ ᱡᱚᱢ ᱠᱮᱜᱼᱟ, ᱛᱚᱵᱮᱢ ᱞᱚᱜᱚᱱᱚᱜ ᱠᱟᱱ ᱠᱷᱟᱱ ᱫᱩ, ᱛᱚᱵᱮ ᱚᱰᱚᱠᱚᱜ ᱢᱮ᱾ ᱢᱟᱱᱮᱧ ᱥᱮᱱᱚᱜᱼᱟ? ᱦᱳᱭ᱾ ᱨᱩᱣᱟᱹᱲᱟᱹᱧ? ᱦᱳᱭ᱾ ᱥᱮ ᱫᱟᱜ ᱢᱟᱹᱰᱤ ᱠᱚᱧ ᱪᱚᱸᱫᱟ ᱛᱚᱨᱟ, ᱢᱟ ᱡᱚᱢ ᱛᱚᱨᱟᱭ᱾ ᱦᱮᱡ ᱮᱱᱟᱹᱧ, ᱥᱟᱸᱜᱮ ᱥᱟᱝ ᱫᱟᱜ ᱮᱢ ᱚᱰᱚᱠ ᱟᱹᱫᱤᱧᱟ, ᱟᱨᱚ ᱥᱟᱸᱜᱮ ᱥᱟᱝ ᱡᱚᱢᱟᱜ ᱮᱢ ᱮᱢᱟᱫᱤᱧᱟ, ᱦᱳᱭ᱾ ᱟᱨᱚ ᱱᱤᱛ ᱫᱚᱢ ᱵᱷᱮᱡᱟ ᱨᱩᱣᱟᱹᱲᱤᱧ ᱠᱟᱱᱟ᱾ ᱮ ᱛᱮᱧᱟᱝ, ᱟᱫᱚᱢ ᱞᱚᱜᱚᱱᱚᱜ ᱠᱟᱱ ᱫᱚ, ᱚᱱᱟ ᱛᱮᱜᱮ ᱛᱚᱧ ᱵᱷᱮᱡᱟᱭᱮᱫ ᱢᱮ᱾ ᱟᱫᱚ ᱪᱮᱫ ᱫᱚᱨᱠᱟᱨᱤᱧ ᱦᱮᱡ ᱟᱠᱟᱱᱟ, ᱚᱱᱟ ᱵᱟᱝ ᱵᱟᱲᱟᱭ ᱠᱟᱛᱮᱫ ᱠᱷᱟᱹᱞᱤ ᱚᱱᱠᱟ ᱥᱟᱸᱜᱮ ᱥᱟᱸᱜᱮᱢ ᱵᱷᱮᱡᱟ ᱨᱩᱣᱟᱹᱲᱤᱧ ᱠᱟᱱᱟ᱾ ᱚᱠᱟ ᱪᱮᱫ ᱤᱧ ᱞᱟᱹᱭᱟ? ᱟᱹᱰᱤ ᱰᱮᱧᱡᱟᱨ ᱵᱟᱹᱦᱩ ᱠᱩᱲᱤ ᱫᱮᱭᱟ᱾ ᱪᱮᱫ ᱮᱢ ᱞᱟᱹᱭ ᱠᱮᱜᱼᱟ ᱥᱮ? ᱵᱟᱝᱟ, ᱪᱮᱫ ᱦᱚᱸ ᱵᱟᱝᱟ, ᱪᱮᱫ ᱦᱚᱸ ᱵᱟᱝᱟ᱾ ᱠᱟᱛᱷᱟ ᱫᱚ ᱦᱩᱭᱩᱜ ᱠᱟᱱᱟ, ᱤᱧ ᱡᱮ ᱚᱠᱚᱭ ᱛᱮᱧᱟᱝ ᱮᱢ ᱵᱷᱟᱹᱵᱤᱧ ᱠᱟᱱ ᱫᱚ, ᱚᱠᱚᱭ ᱛᱮᱧᱟᱝ ᱢᱟᱥᱮ? ᱤᱧ ᱫᱚ ᱚᱠᱚᱭ ᱛᱮᱧᱟᱝ ᱠᱟᱱᱟ? ᱮ, ᱵᱟᱹᱧ ᱵᱟᱲᱟᱭ ᱞᱮᱠᱟᱢ ᱞᱟᱹᱭᱮᱫ ᱫᱚ ᱛᱮᱧᱟᱝ᱾ ᱚᱠᱚᱭ ᱛᱮᱧᱟᱝ? ᱫᱚᱨᱭᱟ ᱫᱷᱟᱨᱮ ᱛᱮᱧᱟᱝ ᱠᱟᱱ ᱫᱚᱢ᱾ ᱫᱚᱨᱭᱟ ᱫᱷᱟᱨᱮ ᱛᱮᱧᱟᱝ? ᱦᱮᱸ? ᱫᱚᱨᱭᱟ ᱫᱷᱟᱨᱮ ᱛᱮᱧᱟᱝ? ᱦᱳᱭ᱾ ᱡᱤᱱᱫᱮᱜᱤ ᱨᱮ ᱫᱚᱨᱭᱟ ᱵᱟᱹᱧ ᱧᱮᱞ ᱠᱟᱜᱼᱟ᱾ ᱟᱫᱚ ᱛᱚᱵᱮ ᱟᱢ ᱫᱚᱢ ᱚᱠᱚᱭ ᱠᱟᱱᱟ? ᱚᱱᱟ ᱠᱟᱛᱷᱟ ᱜᱮ ᱛᱚ, ᱚᱱᱟ ᱠᱟᱛᱷᱟ ᱜᱮ ᱞᱟᱹᱭ ᱥᱟᱱᱟᱧ ᱠᱟᱱᱟ ᱮᱱᱟᱝ ᱠᱷᱚᱡ᱾ ᱞᱟᱹᱭ ᱨᱮᱱᱟᱜ ᱫᱟᱣ ᱤᱧ ᱧᱟᱢᱟ ᱛᱚᱵᱮ ᱛᱚᱧ ᱞᱟᱹᱭᱟ᱾ ᱢᱟᱥᱮ, ᱢᱟᱥᱮ ᱞᱟᱹᱭ ᱢᱮ ᱛᱚᱵᱮ᱾ ᱤᱧ ᱫᱚ ᱛᱮᱧᱟᱝ ᱯᱷᱮᱧᱟᱝ ᱪᱤᱞᱤ ᱦᱚᱸ ᱵᱟᱝ ᱠᱟᱹᱱᱟᱹᱧ᱾ ᱤᱧ ᱫᱚ ᱠᱟᱹᱭᱞᱩ ᱵᱟᱝᱟ, ᱠᱟᱹᱭᱞᱩ᱾ ᱠᱟᱹᱭᱞᱩ ᱫᱚ ᱪᱤᱞᱤᱭᱟ ᱢᱟᱥᱮ? ᱤᱧᱤᱡ ᱡᱟᱶᱟᱭ᱾ ᱛᱚ ᱠᱟᱹᱭᱞᱩ ᱵᱟᱹᱦᱩ ᱠᱟᱱᱟᱢ ᱛᱚ? ᱦᱳᱭ᱾ ᱦᱳᱭ, ᱵᱮᱥ ᱴᱷᱤᱠᱤᱧ ᱵᱟᱲᱟᱭᱟ, ᱟᱢ ᱠᱟᱹᱭᱞᱩ ᱵᱟᱹᱦᱩ ᱠᱟᱱᱟᱢ᱾ ᱠᱟᱹᱭᱞᱩ ᱛᱤᱞᱤᱧ ᱫᱚ ᱵᱟᱦᱨᱮ ᱫᱤᱥᱚᱢ ᱨᱮ ᱪᱤᱱᱦᱟᱹᱯ᱾ ᱟᱪᱪᱷᱟ᱾ ᱦᱟᱭᱫᱨᱟᱵᱟᱫᱽ ᱨᱮ᱾ ᱢᱤᱫ ᱛᱮ ᱫᱤᱱ ᱦᱚᱞ ᱠᱟᱞᱚᱢ ᱞᱤᱧ ᱠᱟᱹᱢᱤᱭᱮᱫ ᱛᱟᱦᱮᱸᱫ, ᱵᱩᱡᱷᱟᱹᱣ? 10,000 ᱴᱟᱠᱟ, 10,000 ᱴᱟᱠᱟᱢ ᱵᱩᱡᱷᱟᱹᱣ ᱫᱟᱲᱮᱭᱟᱜ ᱠᱟᱱᱟ ᱛᱚ? 10,000 ᱴᱟᱠᱟ ᱤᱧ ᱴᱷᱮᱡ ᱠᱷᱚᱡ ᱩᱫᱷᱟᱹᱨ ᱮ ᱦᱟᱛᱟᱣ ᱞᱮᱫᱼᱟ᱾ ᱞᱟᱹᱭ ᱞᱮᱫᱼᱟᱭ 2021 ᱰᱤᱥᱮᱢᱵᱚᱨ, 2021 ᱢᱩᱪᱟᱹᱫ ᱛᱮᱫᱚ ᱯᱩᱭᱥᱟᱹᱧ ᱮᱢ ᱨᱩᱣᱟᱹᱲᱟᱢᱟ᱾ 2021 ᱯᱟᱨᱚᱢᱮᱱᱟ, 2022 ᱵᱚᱞᱚᱭᱮᱱᱟ, ᱱᱤᱛ ᱫᱷᱟᱹᱵᱤᱡ ᱯᱩᱭᱥᱟᱹ ᱫᱮᱠᱷᱟ ᱵᱟᱹᱱᱩᱜᱼᱟ᱾ ᱟᱡ ᱤᱧ ᱯᱷᱳᱱᱟᱭ ᱠᱟᱱ ᱠᱷᱟᱱ ᱯᱷᱳᱱ ᱵᱟᱭ ᱨᱤᱥᱤᱵᱷ ᱮᱫᱟ᱾ ᱯᱷᱳᱱ ᱨᱤᱥᱤᱵᱷ ᱜᱮ ᱵᱟᱭ ᱨᱤᱥᱤᱵᱷ ᱮᱫᱟ᱾ ᱢᱟᱱᱮ ᱫᱚ ᱦᱩᱭᱩᱜ ᱠᱟᱱᱟ, ᱯᱩᱭᱥᱟᱹ ᱫᱷᱟᱨ ᱟᱠᱟᱫ ᱵᱤᱱᱟᱭ ᱟᱹᱵᱤᱱ? ᱩᱫᱷᱟᱹᱨᱮ ᱦᱟᱛᱟᱣ ᱠᱟᱜᱼᱟᱭ᱾ ᱚ ᱦᱚᱸ᱾ 10,000 ᱴᱟᱠᱟ᱾ ᱟᱨ ᱮᱱᱟᱝ ᱠᱷᱚᱡ ᱡᱮ ᱤᱧ ᱛᱮᱧᱟᱝ ᱛᱮᱧᱟᱝ, ᱤᱧ ᱡᱮᱵᱤᱱ ᱛᱮᱧᱟᱝ ᱟᱹᱧ ᱠᱟᱱᱟ, ᱤᱧ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱠᱷᱟᱹᱛᱤᱨ ᱤᱧ ᱫᱚ ᱱᱚᱝᱠᱟ ᱫᱚ ᱛᱮᱧᱟᱝ, ᱱᱚᱝᱠᱟ ᱞᱚᱴᱟ ᱫᱟᱜ ᱟᱛᱮᱫ ᱫᱚ ᱱᱩᱱᱟᱹᱜ ᱪᱚᱨᱪᱟ ᱫᱚ ᱪᱮᱫ ᱠᱷᱟᱹᱛᱤᱨ ᱦᱩᱭᱩᱜ ᱠᱟᱱᱟ? ᱟᱫᱚ ᱤᱧ ᱛᱮᱧᱟᱝ ᱞᱮᱠᱟ ᱢᱚᱦᱰᱟ ᱢᱟᱧ ᱧᱮᱞ ᱠᱮᱫ ᱛᱟᱵᱮᱱᱟ, ᱚᱱᱟ ᱛᱮᱜᱮ ᱛᱚ ᱤᱧ ᱛᱮᱧᱟᱝ ᱛᱮᱧᱟᱝ ᱟᱵᱮᱱ ᱠᱟᱱᱟ᱾ ᱞᱟᱹᱭ ᱨᱮᱱᱟᱜ ᱫᱟᱣ ᱮᱢ ᱧᱟᱢᱟ ᱛᱚᱵᱮ ᱛᱚ ᱡᱟᱦᱟᱱᱟᱜ᱾ ᱠᱟᱛᱷᱟ ᱫᱚ ᱦᱩᱭᱩᱜ ᱠᱟᱱᱟ ᱚᱱᱮ ᱚᱱᱟ, ᱵᱩᱡᱷᱟᱹᱣ, ᱤᱧ ᱫᱚ ᱛᱮᱧᱟᱝ ᱯᱮᱧᱟᱝ ᱫᱚ ᱵᱟᱝ ᱠᱟᱹᱱᱟᱹᱧ᱾ ᱦᱩᱭᱱᱟ? ᱦᱳᱭ, ᱦᱳᱭ᱾ ᱤᱧᱟᱹᱜ ᱧᱩᱛᱩᱢ ᱫᱚ ᱦᱩᱭᱩᱜ ᱠᱟᱱᱟ ᱠᱟᱹᱨᱢᱩ ᱴᱩᱰᱩ᱾ ᱠᱟᱹᱨᱢᱩ? ᱦᱳᱭ, ᱠᱟᱹᱨᱢᱩ ᱴᱩᱰᱩ ᱛᱤᱧ ᱧᱩᱛᱩᱢ, ᱵᱩᱡᱷᱟᱹᱣ? ᱦᱩᱭ ᱠᱚᱜᱼᱟ, ᱟᱹᱞᱤᱧ ᱫᱚ ᱵᱟᱹᱞᱤᱧ ᱪᱤᱱᱦᱟᱹᱣ ᱟᱠᱟᱫ ᱵᱤᱱᱟ᱾ ᱛᱤᱥ ᱦᱚᱸ ᱵᱟᱹᱵᱤᱱ ᱟᱸᱡᱚᱢ ᱵᱟᱲᱟ ᱠᱟᱜᱼᱟ ᱱᱚᱣᱟ ᱧᱩᱛᱩᱢ? ᱵᱟᱝᱟ, ᱟᱞᱮ ᱟᱹᱛᱩ ᱠᱚᱨᱮ ᱡᱟᱦᱟᱸ ᱠᱟᱱ ᱜᱮ, ᱫᱮ ᱠᱟᱹᱴᱤᱡ, ᱚᱠᱟ ᱥᱮᱱᱮ ᱪᱟᱞᱟᱣ ᱟᱠᱟᱱᱟ ᱥᱮ ᱚᱲᱟᱜ ᱨᱮ, ᱦᱟᱱᱮ ᱠᱟᱹᱴᱤᱡ ᱦᱚᱦᱚᱣᱟᱭ ᱵᱤᱱ᱾ ᱦᱮᱸ? ᱦᱚᱦᱚᱣᱟᱭᱟᱞᱤᱧ? ᱦᱳᱭ, ᱠᱟᱹᱭᱞᱩ᱾ ᱩᱱᱤ ᱫᱚ ᱚᱲᱟᱜ ᱨᱮᱜᱮ ᱵᱟᱹᱱᱩᱜ ᱮᱭᱟ᱾ ᱚᱲᱟᱜ ᱨᱮ ᱵᱟᱹᱱᱩᱜ ᱮᱭᱟ? 2 ᱥᱮᱨᱢᱟ ᱜᱟᱱ ᱦᱩᱭᱩᱜ ᱠᱟᱱᱟ, ᱚᱲᱟᱜ ᱜᱮ ᱵᱟᱭ ᱦᱤᱡᱩᱜ ᱠᱟᱱᱟ᱾ ᱯᱷᱳᱱ, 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 ᱪᱮᱫ ᱦᱚᱸ ᱵᱟᱹᱱᱩᱜ ᱛᱟᱭᱟ᱾ ᱚᱠᱟ ᱟᱠᱟᱱᱟᱭ? ᱵᱟᱦᱨᱮ ᱫᱤᱥᱚᱢᱮ ᱪᱟᱞᱟᱣ ᱟᱠᱟᱱᱟ, ᱪᱟᱞᱟᱣ ᱟᱠᱟᱱᱟᱭ, ᱦᱮᱡ ᱜᱮ ᱵᱟᱭ ᱦᱮᱡ ᱟᱠᱟᱱᱟ᱾ ᱟᱪᱪᱷᱟ᱾ ᱤᱧ ᱯᱷᱳᱱᱟᱭ ᱠᱟᱱᱟ, ᱯᱷᱳᱱ ᱱᱟᱭ ᱴᱷᱚᱱ᱾ ᱯᱷᱳᱱ ᱦᱚᱸ ᱚᱱᱮ ᱡᱮ ᱞᱤᱧ ᱪᱟᱞᱟᱣ ᱞᱮᱱ ᱫᱚ, ᱩᱱᱤ ᱫᱚ ᱵᱟᱭ ᱨᱩᱣᱟᱹᱲ ᱟᱠᱟᱱᱟ? ᱵᱟᱭ ᱨᱩᱣᱟᱹᱲ ᱟᱠᱟᱱᱟ᱾ ᱟᱨ ᱯᱩᱭᱥᱟᱹ ᱞᱩᱭᱥᱟᱹ ᱠᱚᱦᱚᱸ ᱵᱟᱭ ᱵᱷᱮᱡᱟ ᱵᱟᱲᱟᱧ ᱠᱟᱱᱟ ᱤᱧ ᱫᱚ᱾ ᱪᱮᱫ ᱤᱧ ᱮᱢᱟ ᱵᱮᱱᱟ? 10,000 ᱫᱚ ᱛᱚᱵᱮ ᱪᱤᱠᱟᱹ ᱵᱩᱲᱟᱹᱧ ᱛᱤᱧᱟᱹ? ᱵᱟᱝᱟ, ᱵᱟᱝᱟ, ᱚᱱᱠᱟ ᱫᱚ ᱪᱮᱫ ᱦᱚᱸ ᱵᱟᱝ᱾ ᱤᱧ ᱱᱤᱛᱚᱜ ᱤᱧ ᱴᱷᱤᱠᱟᱹ ᱠᱮᱜᱼᱟ, ᱠᱟᱹᱭᱞᱩ ᱵᱟᱹᱦᱩ ᱠᱟᱱᱟ ᱵᱤᱱ᱾ ᱡᱟᱦᱟᱱᱟᱜ ᱜᱮ ᱵᱚᱨᱚᱢ ᱤᱧ ᱤᱫᱤ ᱛᱟᱨᱟᱭᱟ, ᱮᱱᱛᱮ ᱨᱮᱦᱚᱸ ᱮᱠᱮᱱ ᱛᱤ ᱛᱮᱫᱚ ᱵᱟᱹᱧ ᱨᱩᱣᱟᱹᱲᱟ᱾ ᱪᱮᱫ ᱮᱢ ᱞᱟᱹᱭ ᱠᱮᱜᱼᱟ? ᱡᱟᱦᱟᱱᱟᱜ ᱮᱢ ᱤᱫᱤ ᱛᱤᱧᱟ? ᱚᱱᱟ ᱚᱠᱚᱭᱟᱜ ᱠᱟᱱᱟ ᱚᱱᱟ ᱥᱮᱠᱚᱞ? ᱚᱱᱟ ᱫᱚ ᱤᱧᱟᱜ ᱠᱟᱱᱟ, ᱤᱧᱤᱧ ᱫᱮᱡ ᱵᱟᱲᱟᱜ ᱠᱟᱱᱟ᱾ ᱚᱱᱟ ᱥᱮᱠᱚᱞ ᱛᱟᱱᱟᱜ ᱤᱧ ᱤᱫᱤᱭᱟ᱾ ᱚᱱᱟ ᱠᱚᱫᱚ ᱵᱟᱹᱧ ᱤᱫᱤ ᱦᱚᱪᱚ ᱟᱵᱤᱱᱟ᱾ ᱪᱮᱫᱟᱜ? ᱚᱱᱟ ᱫᱚ ᱤᱧᱤᱧ ᱠᱤᱨᱤᱧ ᱟᱠᱟᱫᱼᱟ᱾ ᱩᱱᱤ ᱟᱡ ᱮ ᱠᱤᱨᱤᱧ ᱦᱚᱴᱚ ᱠᱟᱜ ᱞᱮᱠᱷᱟᱱ ᱟᱹᱵᱤᱱ ᱵᱤᱱ ᱤᱫᱤ ᱠᱮᱭᱟ᱾ ᱚᱱᱟ ᱫᱚ ᱤᱧᱟᱜ ᱠᱷᱩᱫ ᱠᱟ ᱠᱚᱢᱟᱲᱤ ᱠᱟᱱ ᱛᱤᱧᱟ᱾ ᱵᱟᱝᱟ, ᱵᱟᱝᱟ, ᱤᱫᱤ ᱛᱮ ᱦᱩᱭᱩᱜᱼᱟ᱾ ᱴᱤᱵᱷᱤ ᱠᱚ ᱦᱮᱱᱟᱜᱼᱟ, ᱯᱷᱨᱤᱡᱽ, ᱴᱤᱵᱷᱤ, ᱡᱟᱦᱟᱱᱟᱜ ᱠᱚ᱾ ᱱᱚᱣᱟ ᱵᱩᱥᱩᱵ ᱚᱲᱟᱜ ᱵᱤᱱ ᱧᱮᱞᱮᱫᱼᱟ ᱛᱚ? ᱦᱮᱸ᱾ ᱱᱚᱣᱟ ᱨᱮ ᱴᱤᱵᱷᱤ, ᱯᱷᱨᱤᱡᱽ, ᱯᱷᱟᱹᱨᱤᱡᱽ ᱮ ᱛᱟᱦᱮᱸ ᱟᱵᱤᱱᱟ᱾ ᱟᱫᱚ ᱪᱮᱫ ᱦᱮᱱᱟᱜᱼᱟ, ᱪᱮᱫ ᱦᱮᱱᱟᱜᱼᱟ? ᱪᱮᱫ ᱦᱚᱸ ᱵᱟᱹᱱᱩᱜᱼᱟ ᱟᱡ ᱧᱩᱛᱩᱢ ᱛᱮᱫᱚ ᱱᱚᱰᱮ ᱫᱚ, ᱡᱚᱛᱚ ᱤᱧᱟᱜ ᱧᱩᱛᱩᱢ ᱛᱮ ᱢᱮᱱᱟᱜᱼᱟ᱾ ᱪᱮᱫ ᱦᱚᱸ ᱵᱟᱹᱱᱩᱜᱼᱟ? ᱵᱟᱝᱟ᱾ ᱚᱱᱠᱟ ᱫᱚ ᱵᱟᱝᱟ, ᱡᱟᱦᱟᱱᱟᱜ ᱜᱮ ᱤᱧ ᱫᱩᱧ ᱤᱫᱤ ᱛᱟᱨᱟᱭᱟ, ᱠᱟᱸᱥᱟ ᱞᱚᱴᱟ, ᱠᱟᱸᱥᱟ ᱛᱷᱟᱹᱨᱤ ᱠᱚᱧ ᱤᱫᱤ ᱛᱟᱨᱟᱭᱟ᱾ ᱢᱟ, ᱚᱱᱟ ᱥᱴᱤᱞ ᱞᱚᱴᱟ ᱠᱟᱱ ᱛᱤᱧᱟ, ᱱᱚᱣᱟ ᱠᱚ ᱵᱟᱹᱧ ᱤᱫᱤ ᱦᱚᱪᱚ ᱟᱢᱟ᱾ ᱦᱮᱸ? ᱟᱫᱚ ᱩᱫᱷᱟᱹᱨ ᱯᱩᱭᱥᱟᱹ ᱦᱟᱞᱟ ᱢᱟ ᱫᱚᱨᱠᱟᱨ ᱥᱮ? ᱤᱧ ᱫᱚ ᱵᱟᱹᱧ ᱮᱢ ᱫᱟᱲᱮᱭᱟᱵᱤᱱᱟ, ᱚᱱᱟ ᱫᱚ ᱟᱡ ᱜᱮ ᱯᱷᱳᱱᱟᱭ ᱛᱮ ᱞᱟᱹᱭᱟᱭ ᱵᱤᱱ᱾ ᱚᱱᱠᱟ ᱢᱟ ᱵᱟᱝ ᱦᱩᱭᱩᱜ ᱜᱮᱭᱟ, ᱢᱩᱪᱟᱹᱫ ᱨᱮ ᱡᱟᱦᱟᱸ ᱟᱠᱟᱱ ᱜᱮ ᱱᱚᱣᱟ ᱤᱭᱟᱹ ᱛᱟᱨᱟ᱾ ᱪᱮᱫ? ᱯᱟᱨᱠᱚᱢ ᱛᱟᱨᱟ᱾ ᱱᱚᱣᱟ ᱦᱚᱲ ᱯᱩᱭᱥᱟᱹ ᱮᱢ ᱠᱟᱛᱮ ᱫᱮᱡ ᱦᱚᱪᱚ ᱠᱟᱛᱮ ᱜᱮ ᱠᱟᱱᱟ, ᱱᱚᱜᱼᱚᱭ ᱥᱟᱵ ᱠᱟᱹᱧ ᱥᱟᱵ, ᱢᱟᱱᱮ ᱫᱩᱲᱩᱵ ᱦᱚᱪᱚᱣᱟᱜ ᱫᱮᱭᱟ, ᱤᱭᱟᱹ ᱠᱮᱫᱮᱭᱟᱹᱧ, ᱡᱚᱛᱚᱱ ᱠᱮᱫᱮᱭᱟᱹᱧ, ᱮᱢᱟᱱᱟᱜ ᱟᱨᱦᱚᱸ ᱯᱟᱨᱠᱚᱢ ᱤᱫᱤ ᱛᱤᱧ ᱞᱟᱜᱟᱫ ᱮ ᱞᱟᱹᱭᱮᱫᱼᱟ᱾ ᱯᱟᱨᱠᱚᱢ ᱦᱚᱸ ᱵᱟᱵᱤᱱ ᱤᱫᱤ ᱦᱚᱪᱚᱧᱟ? ᱪᱮᱫᱟᱜ ᱤᱧ ᱤᱫᱤ ᱦᱚᱪᱚ ᱟᱢᱟ ᱵᱷᱟᱞᱟ? ᱤᱫᱤ ᱜᱮ᱾ ᱪᱮᱫᱟᱜ? ᱡᱟᱦᱟᱸ ᱞᱮᱠᱟ ᱨᱮᱜᱮᱧ ᱤᱫᱤ ᱜᱮᱭᱟ᱾ ᱯᱩᱭᱥᱟᱹ ᱦᱚᱠ ᱵᱤᱱ ᱫᱷᱟᱨᱟᱣ ᱠᱟᱜᱼᱟ, ᱤᱧᱟᱹᱜ ᱯᱩᱭᱥᱟᱹ ᱟᱹᱵᱤᱱ ᱵᱤᱱ ᱠᱷᱚᱨᱪᱚ ᱠᱟᱜᱼᱟ, ᱵᱟᱹᱧ ᱤᱫᱤᱭᱟ? ᱟᱹᱵᱤᱱᱟᱜ ᱥᱚᱝᱥᱟᱨ, ᱟᱹᱵᱤᱱᱟᱜ ᱚᱲᱟᱜ ᱠᱟᱱᱟ ᱛᱚ, ᱛᱚ ᱩᱫᱷᱟᱹᱨ ᱠᱟᱜᱼᱟᱭ ᱩᱱᱤ, ᱱᱤᱦᱟᱹᱛᱤ ᱟᱹᱵᱤᱱᱟᱜ ᱠᱷᱚᱨᱪᱚ ᱪᱮᱫ ᱠᱷᱚᱨᱪᱚ ᱠᱚᱨᱮ ᱪᱚᱝ ᱞᱟᱜᱟᱣ ᱠᱚᱜ ᱜᱮᱭᱟ᱾ ᱟᱹᱞᱤᱧᱟᱜ ᱠᱷᱚᱨᱪᱟ ᱠᱚᱨᱮ ᱪᱮᱫ ᱦᱚᱸ ᱵᱟᱝ ᱞᱟᱜᱟᱣ ᱠᱟᱱᱟ, ᱤᱧ ᱫᱚ ᱪᱮᱫ ᱦᱚᱸ ᱵᱟᱹᱧ ᱵᱟᱲᱟᱭᱟ ᱚᱱᱟ ᱯᱩᱭᱥᱟᱹ ᱠᱚᱨᱮᱱᱟᱜ᱾ ᱟᱹᱰᱤ ᱰᱮᱧᱡᱟᱨ ᱵᱟᱹᱦᱩ ᱠᱩᱲᱤ ᱫᱚ ᱟᱹᱵᱤᱱ ᱢᱟ᱾ Danger two danger. Danger two danger, ᱢᱤᱫᱴᱟᱝ ᱠᱟᱛᱷᱟ ᱜᱮ ᱵᱟᱹᱵᱤᱱ ᱵᱩᱡᱷᱟᱹᱣᱮᱫᱼᱟ᱾ ᱟᱹᱞᱤᱧ ᱤᱫᱤ ᱠᱟᱛᱮᱫ ᱜᱮᱞᱤᱧ ᱪᱟᱞᱟᱜᱼᱟ ᱡᱟᱦᱟᱱᱟᱜ ᱜᱮ᱾ ᱢᱟᱥᱮ ᱢᱤᱫᱴᱤᱡ ᱡᱤᱱᱤᱥ ᱡᱚᱴᱮᱫ ᱪᱮᱫ ᱡᱚᱴᱮᱫ ᱛᱤᱧ ᱢᱮ ᱦᱟᱸᱜ᱾ ᱚᱫᱷᱟᱣ ᱢᱮᱭᱟ ᱞᱟᱝ ᱟᱢ ᱦᱚᱲ᱾ ᱱᱚᱣᱟ ᱠᱚ ᱛᱟᱱᱟᱜ ᱤᱧ ᱤᱫᱤᱭᱟ ᱫᱮ᱾ ᱦᱟᱯᱮ, ᱦᱟᱯᱮ, ᱱᱚᱣᱟᱧ ᱤᱫᱤ ᱜᱮ, ᱱᱚᱣᱟᱧ ᱤᱫᱤ ᱜᱮ᱾ ᱦᱮᱸ, ᱱᱚᱣᱟᱧ ᱤᱫᱤ ᱜᱮ᱾ ᱫᱚᱦᱚᱭ ᱞᱮᱢ, ᱫᱚᱦᱚᱭ ᱞᱮᱢ, ᱵᱮᱥ ᱵᱮᱥ ᱛᱤᱧ ᱢᱮᱛᱟᱢ ᱠᱟᱱᱟ, ᱫᱚᱦᱚᱭ ᱞᱮᱢ᱾ ᱪᱮᱫ? ᱤᱧᱤᱧ ᱤᱫᱤ ᱜᱮᱭᱟ, ᱱᱚᱣᱟᱧ ᱤᱫᱤ ᱜᱮᱭᱟ᱾ ᱤᱫᱤᱭᱟᱢ ᱛᱚ, ᱴᱷᱤᱠ ᱜᱮᱭᱟ᱾ ᱯᱟᱨᱠᱚᱢ ᱠᱚᱦᱚᱧ ᱤᱫᱤᱭᱟ᱾ ᱴᱷᱤᱠ ᱜᱮᱭᱟ, ᱴᱷᱤᱠ ᱜᱮᱭᱟ, ᱤᱫᱤᱭᱟᱢ ᱛᱚ, ᱴᱷᱤᱠ ᱜᱮᱭᱟ᱾ ᱟᱨ ᱱᱚᱣᱟ ᱨᱮᱱᱟᱜ ᱢᱟᱱᱮ ᱡᱷᱚᱛᱚ ᱥᱩᱫ ᱢᱩᱲ ᱡᱷᱚᱛᱚ ᱯᱩᱭᱥᱟᱹᱧ ᱨᱩᱣᱟᱹᱲ ᱠᱟᱜ ᱛᱟᱢᱟ᱾ ᱦᱮᱸ᱾ ᱟᱢ ᱢᱤᱫᱴᱤᱡ ᱠᱟᱛᱷᱟᱧ ᱞᱟᱹᱭᱟᱢ ᱠᱟᱱᱟ᱾ ᱦᱮᱡ ᱮᱱᱟᱢ, ᱥᱮᱵᱚᱠ ᱠᱮᱫ ᱢᱤᱭᱟᱹᱧ, ᱠᱷᱟᱹᱡᱟᱹᱲᱤ, ᱪᱤᱱᱤ, ᱛᱟᱵᱮᱱ ᱠᱚ ᱡᱷᱚᱛᱚᱣᱟᱜ ᱤᱧ ᱮᱢᱟᱫ ᱢᱮᱭᱟ᱾ ᱚᱱᱟ ᱢᱟᱲᱟᱝ ᱮᱢ ᱠᱟᱜ ᱛᱤᱧ ᱢᱮ ᱤᱧ, ᱛᱟᱨᱯᱚᱨᱮ ᱟᱢ ᱛᱤᱱᱟᱹᱜ ᱯᱩᱭᱥᱟᱹᱢ ᱤᱫᱤᱭᱟ ᱡᱷᱚᱛᱚ ᱤᱫᱤ ᱢᱮ᱾ ᱠᱷᱟᱹᱡᱟᱹᱲᱤ, ᱪᱤᱱᱤ, ᱛᱟᱵᱮᱱ? ᱦᱳᱭ᱾ ᱚᱱᱮ ᱡᱮ ᱡᱟᱦᱟᱸᱧ ᱡᱚᱢ ᱠᱮᱫ ᱫᱚ? ᱦᱳᱭ᱾ ᱴᱷᱤᱠ ᱜᱮᱭᱟ, ᱫᱚᱠᱟᱱ ᱠᱷᱚᱱᱤᱧ ᱟᱹᱜᱩᱣᱟᱢ ᱠᱟᱱᱟ᱾ ᱫᱚᱠᱟᱱ ᱠᱷᱚᱱ ᱫᱚ ᱵᱟᱝᱟ, ᱱᱤᱛᱚᱜ ᱮᱢ ᱡᱚᱢ ᱠᱟᱜ ᱢᱟᱱᱮ ᱱᱤᱛᱚᱜ ᱨᱩᱣᱟᱹᱲ ᱠᱟᱜ ᱛᱤᱧ ᱢᱮ᱾ ᱤᱧ ᱨᱩᱣᱟᱹᱲ ᱠᱟᱜ ᱛᱤᱧ ᱢᱮ, ᱛᱟᱨᱯᱚᱨᱮ ᱟᱢᱟᱜ ᱯᱩᱭᱥᱟᱹᱧ ᱮᱢᱟᱢ ᱛᱮ ᱟᱢᱮᱢ ᱪᱟᱞᱟᱜᱼᱟ ᱚᱲᱟᱜ᱾ ᱱᱤᱛᱚᱜ ᱱᱚᱣᱟᱧ ᱡᱚᱢ ᱠᱮᱫ ᱫᱚ ᱚᱱᱟᱧ ᱨᱩᱣᱟᱹᱲᱟ? ᱦᱳᱭ, ᱱᱚᱣᱟ ᱢᱟ ᱩᱱ ᱫᱤᱱ ᱨᱮᱱᱟᱜ ᱠᱟᱱᱟ᱾ ᱦᱮᱸ᱾ ᱱᱤᱛᱚᱜ ᱡᱟᱦᱟᱸᱢ ᱡᱚᱢ ᱠᱮᱜᱼᱟ, ᱱᱤᱛᱚᱜ ᱜᱮ ᱨᱩᱣᱟᱹᱲ ᱠᱟᱜ ᱛᱤᱧ ᱢᱮ᱾ ᱚᱱᱟ ᱫᱚ ᱪᱤᱠᱟᱹᱧ ᱨᱩᱣᱟᱹᱲᱟ? ᱱᱤᱛᱚᱜ ᱛᱚᱵᱮ ᱫᱚ ᱤᱡ ᱚᱰᱚᱠ ᱦᱩᱭᱩᱜᱼᱟ᱾ ᱤᱧ ᱪᱮᱫ ᱦᱚᱸ ᱵᱟᱹᱧ ᱵᱟᱲᱟᱭᱟ᱾ ᱤᱡ ᱚᱰᱚᱠ ᱠᱚᱫᱚ ᱵᱟᱝ, ᱚᱱᱟ ᱤᱡ ᱠᱷᱟᱱ ᱟᱹᱲᱤᱥ ᱜᱮ ᱥᱚᱣᱟ ᱦᱟᱸᱜ ᱵᱟᱝ᱾ ᱤᱧ ᱜᱮ ᱪᱮᱫ ᱞᱮᱠᱟᱢ ᱡᱚᱢ ᱞᱮᱜᱼᱟ, ᱚᱱᱠᱟ ᱜᱮ ᱞᱚᱜᱚᱱ ᱚᱰᱚᱠ ᱠᱟᱜ ᱛᱤᱧ ᱢᱮ᱾ ᱛᱚᱵᱮ ᱫᱚᱧ ᱵᱮᱡ ᱚᱰᱚᱠᱟ? ᱪᱮᱫᱟᱜ? ᱵᱮᱡ ᱚᱰᱚᱠ ᱦᱚᱸ ᱵᱟᱝᱟ, ᱤᱧ ᱫᱚ ᱜᱚᱴᱟᱞ ᱜᱚᱴᱟᱞ ᱜᱮ᱾ ᱜᱚᱴᱟᱞ ᱟᱨᱚ ᱨᱚᱦᱚᱲ ᱨᱚᱦᱚᱲᱟᱜ? ᱦᱳᱭ, ᱨᱚᱦᱚᱲ ᱨᱚᱦᱚᱲᱟᱜ ᱜᱮ᱾ ᱞᱚᱜᱚᱱᱮᱢ ᱚᱰᱚᱠᱮᱫ ᱛᱤᱧᱟ ᱥᱮ? ᱦᱟᱯᱮ, ᱴᱷᱤᱠ ᱜᱮᱭᱟ, ᱫᱚᱠᱟᱱ ᱠᱷᱚᱱ ᱠᱤᱨᱤᱧ ᱟᱹᱜᱩᱭ ᱢᱮ᱾ ᱫᱚᱠᱟᱱ ᱠᱷᱚᱱ ᱠᱚᱫᱚ ᱵᱟᱝᱟ, ᱱᱤᱛᱚᱜ ᱜᱮ ᱚᱰᱚᱠ ᱠᱟᱜ ᱛᱤᱧ ᱢᱮ᱾ ᱚᱡᱚᱵ ᱵᱟᱹᱦᱩ ᱠᱩᱲᱤ, ᱟᱹᱰᱤ ᱰᱮᱧᱡᱟᱨ ᱵᱟᱹᱦᱩ ᱠᱩᱲᱤ ᱫᱚ ᱱᱩᱭ ᱢᱟ᱾ ᱚᱡᱚᱵ᱾ ᱞᱚᱜᱚᱱ ᱚᱰᱚᱠᱟᱹᱧ ᱢᱮ, ᱤᱧ ᱞᱚᱜᱚᱱ ᱚᱰᱚᱠᱟᱹᱧ ᱢᱮ, ᱵᱟᱠᱷᱟᱱ ᱟᱢᱟᱜ ᱯᱩᱭᱥᱟᱹ ᱵᱟᱹᱧ ᱨᱩᱣᱟᱹᱲ ᱛᱟᱢᱟ, ᱩᱴᱷᱟᱹᱣ ᱢᱮ ᱫᱩ᱾ ᱱᱚᱜᱼᱚᱭ, ᱦᱮᱸ, ᱚᱱᱟ ᱫᱚ ᱱᱤᱛᱤᱧ ᱡᱚᱢ ᱠᱮᱜᱼᱟ᱾ ᱱᱤᱛᱤᱧ ᱡᱚᱢ ᱠᱮᱜᱼᱟ᱾ ᱡᱚᱢ ᱯᱚᱨᱮ, ᱢᱤᱫᱴᱟᱝ ᱢᱟᱹᱱᱢᱤ ᱡᱚᱢ ᱯᱚᱨᱮ ᱚᱱᱟ ᱫᱚ ᱪᱤᱠᱟᱹᱛᱮ ᱚᱰᱚᱠ ᱨᱩᱣᱟᱹᱲᱚᱜᱼᱟ? ᱚᱰᱚᱠ ᱢᱮ, ᱟᱢ ᱚᱰᱚᱠ ᱦᱚᱪᱚᱭ ᱢᱮ᱾ ᱤᱧ ᱪᱮᱫ ᱦᱚᱸ ᱵᱟᱹᱧ ᱵᱟᱲᱟᱭᱟ, ᱟᱢ ᱚᱰᱚᱠ ᱦᱚᱪᱚᱭ ᱢᱮ᱾ ᱡᱟᱦᱟᱸᱢ ᱡᱚᱢ ᱟᱠᱟᱫ ᱛᱤᱧᱟᱹ ᱡᱷᱚᱛᱚ ᱥᱩᱫ ᱢᱩᱲ ᱡᱷᱚᱛᱚ ᱚᱰᱚᱠ ᱠᱟᱜ ᱛᱤᱧ ᱢᱮ᱾ ᱱᱚᱣᱟ ᱫᱚ ᱟᱹᱰᱤ ᱩᱞᱴᱟᱹ ᱵᱩᱫᱷᱤᱜ ᱠᱟᱱᱟ᱾ ᱩᱞᱴᱟᱹ ᱵᱩᱫᱷᱤ ᱢᱟᱱᱮ ᱪᱟᱞᱟᱜ ᱵᱤᱱ ᱛᱚᱵᱮ᱾ ᱯᱩᱭᱥᱟᱹ ᱯᱩᱭᱥᱟᱹ ᱵᱟᱹᱧ ᱮᱢᱟ ᱵᱮᱱᱟ, ᱪᱟᱞᱟᱜ ᱵᱤᱱ ᱫᱩ᱾ ᱚᱠᱟ ᱦᱚᱨ ᱛᱮᱵᱮᱱ ᱦᱮᱡ ᱞᱮᱱᱟ ᱚᱱᱟ ᱦᱚᱨ ᱛᱮᱜᱮ ᱨᱩᱣᱟᱹᱲ ᱵᱤᱱ᱾ ᱵᱟᱹᱞᱤᱧ ᱮᱢᱚᱜᱼᱟ᱾ ᱴᱷᱤᱠ ᱜᱮᱭᱟ, ᱴᱷᱤᱠ ᱜᱮᱭᱟ, ᱟᱹᱞᱤᱧ ᱞᱤᱧ ᱵᱩᱡᱷᱟᱹᱣ ᱪᱟᱵᱟ ᱠᱮᱜᱼᱟ ᱡᱚᱛᱚᱱᱟᱜ ᱠᱟᱛᱷᱟ᱾ ᱟᱹᱵᱤᱱ ᱯᱷᱟᱭᱱᱟᱞ ᱠᱟᱛᱷᱟ ᱦᱩᱭᱩᱜ ᱠᱟᱱᱟ ᱵᱟᱹᱵᱤᱱ ᱮᱢᱚᱜᱼᱟ᱾ ᱵᱟᱹᱞᱤᱧ ᱮᱢᱚᱜᱼᱟ᱾ 10,000 ᱴᱟᱠᱟ ᱵᱟᱹᱵᱤᱱ ᱮᱢᱚᱜᱼᱟ ᱟᱹᱞᱤᱧ ᱡᱩᱫᱤ ᱟᱹᱞᱤᱧᱟᱜ ᱡᱤᱱᱤᱥ ᱵᱤᱱ ᱨᱩᱣᱟᱹᱲ ᱠᱟᱜ ᱛᱟᱹᱞᱤᱧᱟ᱾ ᱦᱳᱭ, ᱚᱱᱟ ᱡᱤᱱᱤᱥ ᱵᱟᱝ ᱨᱩᱣᱟᱹᱲᱚᱜᱼᱟ, ᱱᱤᱛᱚᱜ ᱵᱟᱝ ᱨᱩᱣᱟᱹᱲᱚᱜᱼᱟ᱾ ᱵᱩᱡᱷᱟᱹᱣ ᱠᱮᱜᱼᱟ ᱞᱤᱧ, ᱟᱫᱚ ᱪᱮᱫ, ᱟᱹᱰᱤ ᱰᱮᱧᱡᱟᱨ ᱵᱟᱹᱦᱩ ᱠᱩᱲᱤ ᱠᱟᱱᱟ ᱵᱤᱱ᱾ ᱦᱳᱭ ᱛᱚᱵᱮ ᱥᱮᱱᱚᱜ ᱠᱟᱱᱟᱞᱤᱧ᱾ ᱪᱟᱞᱟᱜ ᱵᱤᱱ ᱫᱩ᱾ ᱢᱟ ᱱᱟ ᱪᱤᱞᱤ ᱵᱷᱟᱹᱵᱤ ᱠᱤᱫᱤᱧ ᱱᱚᱰᱮ ᱦᱮᱡ ᱮᱱᱟ ᱯᱩᱭᱥᱟᱹ ᱠᱚᱠᱚᱭ᱾ ᱪᱟᱞᱟᱜ ᱵᱤᱱ ᱫᱩ᱾ ᱪᱮᱫ ᱵᱤᱱ ᱠᱚᱭᱚᱜ ᱵᱟᱲᱟ? ᱩᱴᱷᱟᱹᱜ ᱵᱤᱱ ᱞᱚᱜᱚᱱ᱾